ᱛᱚᱵᱮ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱯᱮᱭᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱜᱟᱛᱮ ᱠᱚ, ᱛᱮᱦᱮᱧ ᱫᱚ ᱦᱟᱹᱴᱤᱭᱟᱹ ᱞᱤᱧ ᱦᱮᱡ ᱟᱠᱟᱱᱟ, ᱦᱤᱨᱚᱱᱯᱩᱨ ᱦᱟᱹᱴᱤᱭᱟᱹ, ᱱᱚᱜᱼᱚ ᱱᱚᱝᱠᱟ ᱯᱮ ᱧᱮᱞ ᱫᱟᱲᱮᱭᱟᱜᱼᱟ᱾ ᱟᱨ ᱟᱯᱮ ᱠᱚ ᱵᱟᱯᱮ ᱧᱮᱞ ᱠᱟᱫᱟ ᱦᱤᱨᱚᱱᱯᱩᱨ ᱦᱟᱹᱴᱤᱭᱟᱹ, ᱟᱨ ᱯᱩᱨᱟᱹ ᱱᱟᱦᱟᱜ ᱱᱚᱣᱟ ᱵᱷᱤᱰᱤᱭᱳ ᱨᱮ ᱟᱯᱮ ᱵᱮᱱᱟᱣᱟ ᱛᱟᱦᱮᱱ ᱯᱮ, ᱱᱚᱣᱟ ᱵᱷᱤᱰᱤᱭᱳ ᱨᱮ ᱯᱩᱨᱟᱹᱧ ᱧᱮᱞ ᱦᱚᱪᱚ ᱯᱮᱭᱟ, ᱯᱩᱨᱟᱹ ᱜᱚᱴᱟ ᱨᱮᱭᱟᱜ ᱦᱟᱹᱴᱤᱭᱟᱹᱧ ᱧᱮᱞ ᱦᱚᱪᱚ ᱯᱮᱭᱟ, ᱚᱠᱚᱭ ᱠᱚᱫᱚ ᱵᱟᱯᱮ ᱧᱮᱞ ᱠᱟᱫᱟ᱾ ᱟᱨ ᱱᱚᱣᱟ ᱦᱟᱹᱴᱤᱭᱟᱹ ᱫᱚ ᱞᱟᱜᱟᱜ ᱠᱟᱱᱟ, ᱜᱩᱨᱩᱵᱟᱨ ᱫᱤᱱ ᱞᱟᱜᱟᱜ ᱠᱟᱱᱟ᱾ ᱟᱨ ᱱᱚᱣᱟ ᱦᱟᱹᱴᱤᱭᱟᱹ ᱫᱚ ᱵᱚᱞᱮ ᱟᱜᱟᱨ ᱜᱟᱹᱭ ᱰᱟᱝᱨᱟ ᱦᱟᱹᱴᱤᱭᱟᱹ ᱨᱮᱢ ᱢᱮᱱ ᱞᱮᱠᱷᱟᱡ, ᱵᱚᱞᱮ ᱡᱷᱟᱲᱠᱷᱚᱸᱰ ᱠᱷᱚᱡ ᱡᱚᱛᱚ ᱠᱷᱚᱡ 1 ᱱᱚᱢᱵᱚᱨ ᱨᱮ ᱦᱤᱡᱩᱜ ᱠᱟᱱᱟ, ᱴᱷᱤᱠ ᱜᱮᱭᱟ᱾ ᱵᱚᱞᱮ ᱢᱚᱣᱮᱥᱤ ᱦᱟᱹᱴᱤᱭᱟᱹ ᱨᱮᱫᱚ 1 ᱱᱚᱢᱵᱚᱨ ᱦᱟᱹᱴᱤᱭᱟᱹ ᱠᱟᱱᱟ, ᱵᱚᱞᱮ ᱡᱚᱛᱚ ᱠᱷᱚᱡ ᱞᱟᱹᱴᱩ ᱦᱟᱹᱴᱤᱭᱟᱹ ᱠᱟᱱᱟ᱾ ᱟᱨ ᱱᱚᱜᱼᱚ ᱱᱚᱝᱠᱟ ᱛᱮ ᱢᱮᱱᱟᱜᱼᱟ, ᱯᱮ ᱧᱮᱞ ᱫᱟᱲᱮᱭᱟᱜᱼᱟ᱾ ᱟᱨ ᱦᱟᱱᱛᱮ ᱦᱟᱸᱜ ᱱᱤᱛᱚᱜ ᱞᱤᱧ ᱪᱟᱞᱟᱜᱼᱟ ᱱᱟᱦᱟᱜ, ᱢᱟᱨᱠᱮᱴ ᱥᱮᱫ ᱞᱤᱧ ᱪᱟᱞᱟᱜᱼᱟ, ᱠᱤᱪᱨᱤᱡ ᱠᱚ ᱫᱚᱠᱟᱱ ᱠᱟᱫᱟ, ᱚᱱᱛᱮ ᱱᱟᱦᱟᱜ ᱞᱤᱧ ᱪᱟᱞᱟᱜᱼᱟ᱾ ᱱᱤᱛᱚᱜ ᱱᱚᱣᱟ ᱛᱮ ᱨᱮ ᱢᱮᱱᱟᱜ ᱞᱤᱧᱟ᱾ ᱟᱨ ᱤᱧ ᱨᱮᱱ ᱜᱟᱛᱮ ᱠᱚᱲᱟ ᱦᱚᱸ ᱱᱚᱸᱰᱮ ᱢᱮᱱᱟᱭᱟ᱾ ᱚᱱᱛᱮ ᱨᱮ ᱛᱷᱚᱲᱟ ᱜᱟᱱ ᱪᱟᱱᱟᱪᱩᱨ ᱞᱤᱧ ᱡᱚᱢ ᱞᱮᱫᱟ, ᱟᱫᱚ ᱚᱱᱟ ᱯᱚᱭᱥᱟ ᱤᱫᱤ ᱦᱚᱴᱚ ᱟᱠᱟᱫ ᱠᱚᱣᱟ᱾ ᱦᱤᱡᱩᱜᱼᱟᱭ ᱱᱟᱦᱟᱜ, ᱟᱫᱚ ᱞᱤᱧ ᱪᱟᱞᱟᱜᱼᱟ᱾ ᱚᱱᱟ ᱠᱚᱨᱮ ᱟᱹᱰᱤ ᱵᱷᱤᱲ ᱵᱷᱟᱲ ᱜᱮ ᱞᱟᱜᱟᱜ ᱠᱟᱱᱟ᱾ ᱛᱚ ᱜᱟᱛᱮ ᱠᱚ, ᱢᱤᱫ ᱫᱚᱢ ᱱᱟᱦᱟᱜ ᱵᱮᱠ ᱠᱮᱢᱮᱨᱟ ᱛᱮᱧ ᱩᱫᱩᱜ ᱟᱵᱚᱱ ᱠᱟᱱᱟ ᱯᱩᱨᱟᱹ ᱱᱚᱸᱰᱮᱱᱟᱜ ᱦᱟᱹᱴᱤᱭᱟᱹ᱾ ᱟᱨ ᱱᱚᱣᱟ ᱦᱟᱹᱴᱤᱭᱟᱹ ᱫᱚ ᱡᱷᱟᱲᱠᱷᱚᱸᱰ ᱨᱮᱭᱟᱜ ᱱᱟᱢᱵᱟᱨ 1 ᱦᱟᱹᱴᱤᱭᱟᱹ ᱠᱟᱱᱟ, ᱜᱟᱹᱭ ᱰᱟᱝᱨᱟ ᱦᱟᱹᱴᱤᱭᱟᱹ ᱞᱟᱹᱜᱤᱫ, ᱭᱟᱱᱤ ᱠᱤ ᱢᱚᱣᱮᱥᱤ ᱦᱟᱹᱴᱤᱭᱟᱹ ᱫᱚ ᱱᱚᱣᱟ ᱫᱚ 1 ᱱᱚᱢᱵᱚᱨ ᱦᱟᱹᱴᱤᱭᱟᱹ ᱦᱤᱡᱩᱜ ᱠᱟᱱᱟ, ᱡᱚᱛᱚ ᱠᱷᱚᱡ ᱞᱟᱹᱴᱩ ᱦᱟᱹᱴᱤᱭᱟᱹ ᱠᱟᱱᱟ᱾ ᱟᱨ ᱱᱚᱜᱼᱚᱭ ᱤᱧ ᱨᱮᱱ ᱜᱟᱛᱮ ᱠᱚᱲᱟ᱾ ᱦᱮᱸ? ᱟᱵᱮᱱ ᱥᱮᱫ ᱫᱚ ᱵᱟᱝ᱾ ᱢᱤᱫ ᱵᱟᱨ ᱠᱟᱛᱷᱟ ᱱᱩᱭ ᱪᱮᱫ ᱨᱚᱲᱟ ᱱᱚᱸᱰᱮ ᱦᱟᱹᱴᱤᱭᱟᱹ ᱦᱮᱡ ᱠᱟᱛᱮ? ᱛᱤᱱᱟᱹᱜ ᱢᱚᱡᱟᱢ ᱵᱩᱡᱷᱟᱹᱣ ᱫᱟ ᱱᱚᱸᱰᱮ ᱦᱟᱹᱴᱤᱭᱟᱹ ᱦᱮᱡ ᱠᱟᱛᱮ? ᱦᱮᱸ, ᱢᱚᱡᱽ ᱜᱮ, ᱟᱨᱦᱚᱸ ᱚᱱᱠᱟ ᱜᱮ ᱢᱚᱡᱽ ᱜᱮ ᱦᱤᱡᱩᱜ ᱵᱟᱲᱟ ᱦᱩᱭᱩᱜ ᱠᱟᱱᱟ᱾ ᱡᱤᱞ ᱪᱟᱜᱽᱨᱟ ᱠᱚ ᱡᱚᱢ ᱵᱟᱲᱟᱭᱮᱫᱟ ᱦᱚᱲ ᱠᱚ᱾ ᱟᱨ ᱱᱩᱭ ᱯᱮ ᱧᱮᱞ ᱫᱟᱲᱮᱭᱟᱭᱟ᱾ ᱚᱠᱟ ᱫᱚ? ᱚᱠᱟ ᱥᱮᱫ ᱞᱟᱝ ᱪᱟᱞᱟᱜᱼᱟ ᱱᱤᱛᱚᱜ? ᱦᱟᱱᱛᱮ ᱵᱚᱨᱟ ᱛᱟᱠᱚ ᱥᱮᱫ᱾ ᱛᱚ ᱜᱟᱛᱮ ᱠᱚ, ᱱᱤᱛ ᱫᱚ ᱱᱚᱜᱼᱚᱭ ᱯᱟᱹᱠᱩᱲ ᱨᱮᱭᱟᱜ ᱢᱚᱞ ᱨᱮᱞᱮ ᱵᱚᱞᱚ ᱟᱠᱟᱱᱟ᱾ ᱟᱨ ᱱᱚᱣᱟ ᱢᱚᱞ ᱨᱮᱭᱟᱜ ᱧᱩᱛᱩᱢ ᱫᱚ ᱠᱟᱱᱟ ᱥᱴᱟᱭᱤᱞ ᱵᱟᱡᱟᱨ᱾ ᱟᱫᱚ ᱱᱚᱰᱮ ᱯᱮᱭᱟ ᱠᱚᱲᱟ ᱞᱮ ᱵᱚᱞᱚ ᱟᱠᱟᱱᱟ, ᱵᱚᱞᱮ ᱟᱯᱱᱟ ᱟᱯᱱᱤ ᱡᱚᱛᱚ ᱦᱚᱲ ᱡᱮᱠᱮᱴ ᱞᱮ ᱦᱟᱛᱟᱣᱟ ᱢᱤᱫᱴᱮᱡ ᱢᱤᱫᱴᱮᱡ ᱠᱟᱛᱮ᱾ ᱟᱨ ᱱᱩᱭᱴᱟᱜ ᱠᱚᱲᱟ ᱫᱚ ᱡᱮᱠᱮᱴ ᱦᱟᱛᱟᱣ ᱞᱟᱹᱜᱤᱫ, ᱱᱩᱭ ᱪᱚᱥᱢᱟ ᱟᱠᱟᱱ, ᱵᱞᱮᱠ ᱪᱚᱥᱢᱟ, ᱱᱩᱭ ᱦᱚᱸ ᱡᱮᱠᱮᱴ ᱜᱮ ᱦᱟᱛᱟᱣᱟ᱾ ᱟᱨ ᱤᱧ ᱫᱚ ᱢᱤᱫᱴᱮᱡ ᱦᱩᱰᱤᱧ ᱦᱟᱛᱟᱣ ᱞᱟᱹᱜᱤᱫ, ᱴᱷᱤᱠ ᱜᱮᱭᱟ᱾ ᱟᱫᱚ ᱚᱱᱮ ᱤᱭᱟᱹ ᱛᱮᱞᱮ ᱵᱚᱞᱚ ᱟᱠᱟᱱᱟᱞᱮ᱾ ᱟᱫᱚ ᱧᱮᱞ ᱫᱟᱞᱮ ᱱᱟᱦᱟᱜ ᱪᱮᱫ ᱞᱮᱠᱟ ᱢᱚᱡᱟᱜ ᱞᱮ ᱧᱟᱢ ᱮᱫᱟ ᱥᱮ ᱵᱟᱞᱮ ᱧᱟᱢ ᱮᱫᱟ᱾ ᱟᱫᱚ ᱟᱜᱟᱨ ᱞᱮ ᱠᱩᱥᱤ ᱞᱮᱱᱠᱷᱟᱱ ᱫᱚ ᱦᱟᱛᱟᱣᱟᱞᱮ, ᱥᱮ ᱤᱧ ᱦᱚᱸᱧ ᱠᱩᱥᱤ ᱞᱮᱱᱠᱷᱟᱱ ᱤᱧ ᱦᱚᱸ ᱦᱩᱰᱤᱧ ᱦᱟᱛᱟᱣᱟ, ᱟᱨ ᱵᱟᱹᱧ ᱠᱩᱥᱤ ᱞᱮᱱᱠᱷᱟᱱ ᱫᱚ ᱵᱟᱹᱧ ᱦᱟᱛᱟᱣᱟ᱾ ᱚᱱᱟ ᱢᱮᱱᱛᱮ ᱡᱚᱛᱚ ᱦᱚᱲ ᱵᱚᱱ ᱵᱟᱲᱟᱭ ᱜᱮᱭᱟ ᱵᱚᱞᱮ ᱡᱟᱦᱟᱸᱴᱟᱜ ᱥᱟᱢᱟᱱ ᱜᱮᱢ ᱦᱟᱛᱟᱣ ᱠᱷᱟᱡ ᱫᱚ ᱠᱩᱥᱤ ᱠᱟᱛᱮ ᱜᱮᱢ ᱦᱟᱛᱟᱣᱟ, ᱦᱮᱸ ᱥᱮ ᱵᱟᱝ? ᱟᱫᱚ ᱚᱠᱚᱭ ᱠᱚᱯᱮ ᱦᱮᱡ ᱵᱟᱲᱟᱣ ᱠᱟᱱᱟ ᱱᱚᱣᱟ ᱥᱴᱟᱭᱤᱞ ᱵᱟᱡᱟᱨ, ᱯᱟᱹᱠᱩᱲ ᱨᱮᱭᱟᱜ ᱥᱴᱟᱭᱤᱞ ᱵᱟᱡᱟᱨ ᱢᱚᱞ ᱨᱮ? ᱫᱟᱭᱟ ᱠᱟᱛᱮ ᱟᱯᱮ ᱞᱟᱛᱟᱨ ᱨᱮ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱫᱚ ᱱᱤᱛᱚᱜ ᱞᱮ ᱧᱮᱞ ᱵᱟᱲᱟᱭᱮᱫᱟ, ᱱᱚᱜᱼᱚ ᱱᱚᱣᱟ ᱠᱚᱨᱮ ᱦᱩᱰᱤ ᱫᱚ ᱢᱮᱱᱟᱜ ᱜᱮᱭᱟ, ᱢᱮᱱᱠᱷᱟᱱ ᱟᱹᱰᱤ ᱫᱟᱢ᱾ ᱱᱚᱜᱼᱚ ᱱᱚᱣᱟ ᱦᱩᱰᱤ ᱯᱮ ᱧᱮᱞᱮᱫ ᱠᱟᱱ, ᱱᱚᱣᱟ ᱦᱩᱰᱤ ᱫᱚ 1200 ᱴᱟᱠᱟ ᱫᱟᱢ ᱢᱮᱱᱟᱜᱼᱟ ᱚᱞ, ᱟᱨ ᱰᱤᱥᱠᱟᱣᱩᱱᱴ ᱫᱚ ᱚᱠᱚᱭ ᱵᱟᱲᱟᱭ ᱢᱮᱱᱟᱜᱼᱟ ᱥᱮ ᱵᱟᱹᱱᱩᱜᱼᱟ᱾ ᱟᱨ ᱢᱮᱱᱠᱷᱟᱡ 1200 ᱴᱟᱠᱟ ᱫᱟᱢ ᱦᱤᱥᱟᱹᱵ ᱛᱮ ᱵᱚᱞᱮ ᱚᱱᱠᱟᱱᱟᱜ ᱠᱤᱪᱨᱤᱡ ᱵᱟᱝ ᱠᱟᱱᱟ, ᱵᱚᱞᱮ ᱵᱟᱝ ᱢᱚᱡᱟ᱾ ᱟᱨ ᱱᱩᱭ ᱠᱚᱲᱟ ᱦᱚᱸ ᱵᱚᱞᱮ, ᱱᱩᱭ ᱠᱚᱲᱟ ᱦᱚᱸ ᱢᱮᱱᱫᱟ, "ᱤᱧ ᱦᱚᱸ ᱦᱩᱰᱤ ᱜᱤᱧ ᱦᱟᱛᱟᱣᱟ", ᱟᱨ ᱱᱩᱭ ᱠᱚᱲᱟ ᱡᱮᱠᱮᱴ ᱮ ᱦᱟᱛᱟᱣ ᱞᱟᱹᱜᱤᱫ, ᱟᱫᱚ ᱠᱩᱥᱤ ᱜᱮ ᱵᱟᱞᱮ ᱠᱩᱥᱤᱜ ᱠᱟᱱᱟ᱾ ᱟᱨ ᱧᱮᱞ ᱫᱟᱞᱮ ᱱᱟᱦᱟᱜ, ᱱᱚᱸᱰᱮ ᱵᱟᱞᱮ ᱠᱩᱥᱤᱜ ᱠᱷᱟᱡ ᱮᱴᱟᱜ ᱥᱮᱫ ᱞᱮ ᱪᱟᱞᱟᱜᱼᱟ, ᱟᱨ ᱮᱴᱟᱜ ᱫᱚᱠᱟᱱ ᱥᱮᱫ ᱞᱮ ᱧᱮᱞ ᱞᱮᱜᱟᱭᱟ ᱵᱚᱞᱮ ᱪᱮᱫ ᱞᱮᱠᱟ ᱧᱟᱢᱚᱜ ᱠᱟᱱᱟ ᱥᱮ ᱵᱟᱝ ᱧᱟᱢᱚᱜ ᱠᱟᱱᱟ᱾ ᱟᱨ ᱵᱟᱢ ᱧᱟᱢ ᱠᱷᱟᱡ ᱛᱮᱢ ᱪᱤᱠᱟᱹᱭᱟ ᱛᱮ? ᱵᱟᱝ ᱦᱟᱛᱟᱣ ᱦᱩᱭᱩᱜᱼᱟ ᱱᱮᱥ ᱫᱚ᱾ ᱱᱮᱥ ᱤᱱᱟᱹᱜ ᱠᱟᱡᱟᱠ ᱨᱟᱵᱟᱝ ᱦᱚᱸ ᱵᱟᱝ ᱨᱟᱵᱟᱝ ᱠᱟᱱᱟ᱾ ᱟᱨ ᱱᱚᱜᱼᱚ ᱱᱚᱣᱟ ᱠᱚᱨᱮ ᱥᱟᱨᱴ ᱠᱚ ᱢᱮᱱᱟᱜᱼᱟ, ᱱᱚᱣᱟ ᱠᱚᱨᱮ ᱫᱚ᱾ ᱟᱨ ᱚᱱᱟ ᱠᱚᱨᱮ ᱢᱮᱱᱟᱜᱼᱟ ᱠᱟᱢᱨᱟ ᱠᱚ᱾ ᱟᱨ ᱱᱚᱰᱮ ᱠᱟᱢᱨᱟ ᱠᱚ ᱢᱮᱱᱟᱜᱼᱟ, ᱱᱚᱣᱟ ᱠᱚᱨᱮ ᱫᱚ ᱯᱮ ᱧᱮᱞ ᱫᱟᱲᱮᱭᱟᱜᱼᱟ, ᱠᱟᱢᱨᱟ ᱠᱚ ᱢᱚᱡᱽ ᱢᱚᱡᱽ ᱜᱮ ᱢᱮᱱᱟᱜᱼᱟ᱾ ᱵᱚᱞᱮ ᱪᱮᱫ ᱞᱮᱠᱟᱱ ᱦᱚᱲ ᱪᱚᱠᱚ ᱦᱟᱛᱟᱣᱮᱫ ᱠᱟᱱ ᱜᱮᱭᱟ, ᱟᱭᱢᱟ ᱦᱚᱲ ᱠᱚ ᱵᱚᱞᱚ ᱵᱟᱲᱟ ᱟᱠᱟᱱ ᱜᱮᱭᱟ ᱵᱚᱞᱚ ᱫᱚ, ᱟᱫᱚ ᱩᱱᱠᱩ ᱫᱚᱠᱚ ᱦᱟᱛᱟᱣ ᱠᱟᱛᱮ ᱠᱩᱥᱤᱜ ᱠᱟᱱᱟ ᱠᱚ, ᱟᱞᱮ ᱫᱚ ᱵᱟᱞᱮ ᱠᱩᱥᱤ ᱞᱮᱫ ᱛᱮ, ᱟᱞᱮ ᱫᱚ ᱵᱟᱞᱮ ᱠᱩᱥᱤ ᱞᱮᱱ ᱛᱮ ᱵᱟᱞᱮ ᱦᱟᱛᱟᱣ ᱠᱟᱫᱟ ᱱᱤᱛ ᱦᱟᱹᱵᱤᱡ ᱫᱚ᱾ I feel like I'm losing my mind. Is everybody in the world blind? Please, Lord, give me a sign, a sign. I feel like I'm losing my mind. Is everybody in the world blind? Please, Lord, give me a sign, a sign. Yeah, there's no mercy in this world, just hunger thirsty persons in different versions, each new update. ᱛᱚ ᱜᱟᱛᱮ ᱠᱚ, ᱱᱚᱸᱰᱮ ᱠᱷᱚᱱ ᱞᱮ ᱩᱰᱩᱠ ᱮᱱᱟ ᱱᱤᱛᱚᱜ᱾ ᱚᱠᱚᱭ ᱱᱚᱸᱰᱮ ᱠᱷᱟᱥ ᱠᱤᱪᱨᱤᱡ ᱵᱟᱝ ᱛᱟᱦᱮᱸ, ᱚᱱᱟ ᱤᱭᱟᱹᱛᱮ ᱵᱟᱞᱮ ᱦᱟᱛᱟᱣ ᱞᱮᱫᱟ᱾ ᱟᱫᱚ ᱱᱩᱭ ᱠᱚᱲᱟ ᱜᱮ ᱢᱤᱫᱴᱮᱡ ᱦᱩᱰᱤ ᱦᱟᱛᱟᱣ ᱵᱚᱞᱮ ᱢᱮᱱᱮᱫ ᱠᱟᱱ ᱛᱟᱦᱮᱱᱟ᱾ ᱟᱫᱚ ᱪᱮᱫ ᱞᱮᱠᱟ ᱠᱩᱥᱤᱭᱟᱫᱟᱢ ᱥᱮ? ᱠᱤᱪᱨᱤᱡ ᱢᱚᱡᱽ ᱢᱚᱡᱽ ᱜᱮ ᱛᱟᱦᱮᱸ ᱠᱟᱱᱟ ᱥᱮ ᱵᱟᱝ? ᱠᱤᱪᱨᱤᱡ ᱢᱟ ᱢᱚᱡᱽ ᱢᱚᱡᱽ, ᱟᱫᱚ ᱪᱮᱫ, ᱤᱧ ᱪᱮᱫ ᱞᱮᱠᱟᱧ ᱠᱩᱥᱤᱭᱟᱜ ᱤᱧ ᱚᱱᱠᱟᱱᱟᱜ ᱜᱮ ᱵᱟᱹᱱᱩᱜᱼᱟ᱾ ᱚ, ᱟᱯᱮ ᱯᱮ ᱦᱩᱭ ᱫᱟᱲᱮᱭᱟᱜ ᱯᱮ, ᱟᱯᱮ ᱠᱩᱥᱤᱭᱟᱯᱮ, ᱢᱮᱱᱠᱷᱟᱱ ᱤᱧ ᱫᱚ ᱵᱟᱹᱧ ᱠᱩᱥᱤᱭᱟᱫᱟ᱾ ᱥᱮ ᱠᱳᱭ ᱠᱷᱟᱥ ᱠᱤᱪᱷᱩ ᱫᱚ ᱵᱟᱝ ᱛᱟᱦᱮᱸ ᱠᱟᱱᱟ, ᱵᱚᱞᱮ ᱟᱯᱱᱟᱨ ᱠᱩᱥᱤ ᱞᱮᱠᱟᱱᱟᱜ ᱵᱟᱝ ᱛᱟᱦᱮᱸ, ᱚᱱᱟ ᱤᱭᱟᱹᱛᱮ ᱵᱟᱞᱮ ᱦᱟᱛᱟᱣ ᱞᱮᱫᱟ᱾ ᱟᱫᱚ ᱱᱤᱛᱚᱜ ᱦᱟᱱᱛᱮ ᱱᱟᱦᱟᱜ ᱞᱟᱦᱟ ᱥᱮᱫ ᱜᱮ ᱱᱟᱦᱟᱜ ᱞᱮ ᱪᱟᱞᱟᱜᱼᱟ, ᱚᱱᱛᱮ ᱢᱤᱫᱴᱮᱡ ᱢᱮᱱᱟᱜᱼᱟ, ᱥᱤᱵᱚᱢ ᱜᱟᱨᱢᱮᱱᱴ ᱢᱮᱱᱟᱜᱼᱟ, ᱚᱸᱰᱮ ᱫᱚ ᱟᱹᱰᱤ ᱢᱚᱡᱽ ᱢᱚᱡᱽ ᱜᱮ ᱛᱟᱦᱮᱱᱟ᱾ ᱟᱫᱚ ᱠᱤᱪᱨᱤᱡ ᱦᱚᱸ ᱟᱹᱰᱤ ᱫᱟᱢ ᱫᱟᱢ ᱜᱮ ᱛᱟᱦᱮᱱᱟ, ᱟᱹᱰᱤ ᱠᱚᱥᱴᱞᱤ ᱛᱟᱦᱮᱱᱟ᱾ ᱟᱫᱚ ᱚᱸᱰᱮ ᱜᱮ ᱱᱟᱦᱟᱜ ᱞᱮ ᱪᱟᱞᱟᱜ ᱠᱟᱱᱟ ᱱᱤᱛᱚᱜ᱾ ᱟᱨ ᱱᱩᱭ ᱠᱚᱲᱟ ᱱᱟᱦᱟᱜ ᱞᱮ ᱚᱸᱰᱮ ᱜᱮᱞᱮ ᱦᱟᱛᱟᱣ ᱟᱭᱟ᱾ ᱟᱨ ᱱᱚᱜᱼᱚᱭ ᱱᱤᱛᱚᱜ ᱵᱟᱭᱤᱠ ᱚᱱᱟ ᱛᱮᱞᱮ ᱪᱟᱞᱟᱜ ᱠᱟᱱᱟ ᱱᱤᱛᱚᱜ᱾ ᱵᱟᱹᱧ ᱠᱤᱨᱤᱧᱟ᱾ ᱟᱫᱚ ᱚᱸᱰᱮ ᱞᱮ ᱧᱟᱢ ᱞᱮᱠᱷᱟᱡ ᱫᱚ ᱚᱸᱰᱮ ᱫᱚᱞᱮ ᱠᱤᱨᱤᱧᱟᱭ ᱜᱮᱭᱟ ᱱᱩᱭ ᱠᱚᱲᱟ ᱫᱚ᱾ ᱦᱩᱰᱤ ᱞᱮ ᱠᱤᱨᱤᱧᱟ, ᱦᱩᱰᱤ ᱢᱚᱡᱽ ᱧᱚᱜᱟᱜ ᱜᱮ ᱵᱚᱞᱮ, ᱪᱤᱠᱟᱹᱛᱮ ᱠᱚᱲᱟ ᱦᱚᱸᱭ ᱠᱚᱭ ᱜᱮᱭᱟ, ᱚᱱᱟ ᱤᱭᱟᱹᱛᱮ ᱩᱱᱤ ᱫᱚ ᱢᱚᱡᱽ ᱧᱚᱜᱟᱜ ᱜᱮ ᱥᱟᱡᱟᱜᱼᱟ, ᱵᱟᱠᱷᱟᱡ ᱫᱚ ᱮᱥᱮ ᱥᱚᱥᱛᱟ ᱢᱚᱥᱛᱟ ᱫᱚ ᱵᱟᱝ ᱪᱟᱞᱟᱜᱼᱟ᱾ Pull back the curtain and you'll see the different vermin. We all have different burdens that all seem to cause disturbance. Yo, so do me a favor, don't treat me like a neighbor. Don't need the different flavors of your problems just to savor. I've got my own issues, I need a comb to get through. Don't need to groan with you, just go get your own tissue. I feel like I'm losing my mind. Is everybody in the world blind? Please, Lord, give me a sign, a sign. नहीं होगा तब ना। क्या मांग रहे हैं अभी तो? Skin bright. तो था तो लाल वाला है ना? हाँ। ᱥᱮᱸᱫᱽᱨᱟ ᱞᱟᱸᱜᱟᱣ ᱠᱟᱱᱟ ᱠᱚ, ᱧᱮᱞ ᱫᱟᱵᱚᱱ ᱦᱟᱸᱜ ᱧᱟᱢᱚᱜ ᱠᱟᱱᱟ ᱥᱮ ᱵᱟᱝ᱾ देखिए, कहीं होगा। आई क्रीम था, वो कहाँ गया तो? बेच दिए। एगो तो बेचे, एगो हमें तो बेचे, एगो था आरो। Clear skin. तो नहीं होगा ना? देखता है, देखता है, रुको। ᱟᱪᱪᱷᱟ, ᱫᱮᱠᱷᱤ᱾ यहाँ पर है, ᱟᱪᱪᱷᱟ, ᱧᱮᱞ ᱫᱟᱠᱤᱱ ᱦᱟᱸᱜ ᱧᱟᱢᱚᱜ ᱠᱟᱱᱟ ᱥᱮ ᱵᱟᱝ ᱧᱟᱢᱚᱜ ᱠᱟᱱᱟ᱾ ᱱᱚᱸᱰᱮ ᱢᱮᱱᱟᱜ ᱞᱤᱧᱟ, ᱱᱩᱭ ᱠᱚᱲᱟ ᱦᱚᱸ ᱪᱮᱫ ᱮᱢ ᱠᱤᱨᱤᱧᱟ ᱟᱢ ᱫᱚ? ᱪᱮᱫ? 75 रुपया दे। ᱪᱮᱫ? ए, आई क्रीम लो। एगो 75 है, एगो 75 रुपया, पत्थर पानी दो। ᱩᱱᱤ ᱦᱚᱸ ᱪᱮᱫ ᱠᱤᱨᱤᱧ ᱞᱟᱹᱜᱤᱫ? ᱢᱮᱰᱤᱥᱤᱱ, ᱪᱮᱫ ᱢᱮᱰᱤᱥᱤᱱ ᱠᱨᱤᱢ? ᱱᱟᱭᱤᱴ ᱠᱨᱤᱢ ᱥᱮ ᱰᱮ ᱠᱨᱤᱢ? ᱪᱮᱫ ᱠᱨᱤᱢ? ये 75 टका दे। ᱦᱮᱸ? ᱛᱚ ᱜᱟᱛᱮ ᱠᱚ, ᱱᱚᱸᱰᱮ ᱵᱟᱹᱞᱤᱧ ᱧᱟᱢ ᱞᱮᱫᱟ᱾ ᱧᱮᱞ ᱫᱟᱞᱤᱧ ᱦᱟᱸᱜ ᱚᱠᱟ ᱥᱮᱫ ᱨᱮ ᱧᱟᱢᱚᱜ ᱠᱟᱱᱟ ᱥᱮ ᱵᱟᱝ ᱧᱟᱢᱚᱜ ᱠᱟᱱᱟ᱾ ᱱᱚᱸᱰᱮ ᱫᱚ ᱵᱟᱹᱞᱤᱧ ᱧᱟᱢ ᱞᱮᱫᱟ᱾ ᱟᱫᱚ ᱱᱩᱭ ᱠᱚᱲᱟ ᱵᱟᱦᱟᱭ ᱦᱟᱛᱟᱣ ᱛᱟᱹᱞᱤᱧ ᱞᱟᱹᱜᱤᱫ᱾ ᱪᱮᱫ ᱵᱟᱦᱟ? फूल देखिए, ये सब है, सब वो पैकेट वाला होगा। नहीं, ये सब ऐसे कलर लटका, क्या लेना है? ᱪᱮᱫ ᱞᱮᱠᱟ ᱵᱟᱦᱟ ᱠᱟᱹᱯᱪᱤ ᱞᱟᱹᱜᱤᱫ? ᱜᱮᱫ ᱠᱟᱛᱮ ᱱᱟᱦᱟᱜ ᱵᱟᱦᱟᱭ ᱵᱮᱱᱟᱣᱟ᱾ ᱟᱫᱚ ᱚᱱᱟ ᱤᱭᱟᱹᱛᱮ ᱱᱚᱣᱟ ᱦᱟᱛᱟᱣ ᱞᱤᱧ ᱦᱮᱡ ᱠᱟᱱᱟ᱾ 12 पीस के 24। ᱢᱟ, ᱛᱤᱱᱟᱹᱜ ᱯᱤᱥ ᱮᱢ ᱦᱟᱛᱟᱣᱟ? 500 ᱨᱮᱱᱟᱜ ᱛᱤᱱᱟᱹᱜ? 500 ᱠᱟᱱᱟ᱾ 500। ᱚᱠᱟ? and almost instantaneous. Speed changes. ᱤᱱᱟᱹᱜ ᱜᱮ᱾